ᱠᱚᱨᱟᱣ ᱯᱮ ᱵᱷᱟᱹᱜᱤ ᱞᱮᱠᱟ᱾ ᱫᱟᱱᱟᱝ ᱫᱟᱱᱟᱝ ᱜᱮ ᱪᱟᱞᱟᱜ ᱠᱟᱱᱟ᱾ ᱠᱚᱨᱟᱣ ᱯᱮ᱾ ᱛᱟᱭᱚᱢ ᱨᱮ ᱢᱮᱱᱟᱜ ᱢᱮ ᱫᱚ, ᱚᱱᱟ ᱛᱚᱨᱟ ᱟᱢ ᱫᱚᱠᱚ ᱵᱟᱡᱟᱣᱮᱫ ᱢᱮᱭᱟ᱾ ᱱᱚᱱᱛᱮ ᱦᱤᱡᱩᱜ ᱢᱮ᱾ ᱪᱟᱞᱟᱣ᱾ ᱟᱹᱰᱤ ᱞᱟᱡᱟᱣ ᱮᱱᱟ᱾ ᱟᱪᱪᱷᱟ ᱵᱤᱴᱤ, ᱟᱢᱟᱜ ᱧᱩᱛᱩᱢ ᱪᱮᱫ ᱛᱟᱢ? ᱞᱟᱵᱚᱱᱤ ᱢᱟᱱᱰᱤ᱾ ᱟᱪᱪᱷᱟ, ᱛᱚ ᱱᱚᱜᱼᱚᱭ ᱡᱮ ᱡᱟᱦᱟᱸ ᱯᱮ ᱥᱩᱴᱤᱝ ᱠᱮᱫ ᱫᱚ ᱱᱚᱣᱟ ᱤᱧ ᱫᱚ ᱦᱚᱲ ᱜᱤᱫᱽᱨᱟᱹ, ᱱᱚᱣᱟ ᱨᱮ ᱟᱢᱟᱜ ᱮᱠᱥᱯᱤᱨᱤᱭᱮᱱᱥ ᱪᱮᱫ? ᱢᱟᱥᱮ ᱜᱟᱞᱢᱟᱨᱟᱣ ᱢᱮ᱾ ᱤᱧᱟᱹᱜ ᱮᱠᱥᱯᱤᱨᱤᱭᱮᱱᱥ? ᱰᱤᱜᱽᱨᱤ ᱥᱟᱛᱮ ᱚᱱᱟ ᱡᱮ ᱥᱩᱴᱤᱝ ᱠᱚᱨᱟᱣ ᱠᱮᱫ, ᱚᱱᱟ ᱨᱮᱦᱚᱸ ᱵᱷᱟᱜᱮ ᱵᱩᱡᱷᱟᱹᱣ ᱠᱮᱫ᱾ ᱵᱟᱦ, ᱵᱟᱦ, ᱵᱷᱟᱹᱜᱤ᱾ ᱟᱫᱚ ᱪᱮᱫ ᱞᱮᱠᱟ, ᱪᱮᱫᱟᱜ ᱵᱷᱟᱹᱜᱤᱢ ᱵᱩᱡᱷᱟᱹᱣ ᱠᱮᱜᱼᱟ? ᱠᱟᱹᱴᱤᱡ ᱮᱢ ᱜᱟᱞᱢᱟᱨᱟᱣᱟ? ᱪᱮᱫᱟᱜ ᱠᱤ ᱩᱱᱤ ᱤᱧᱤᱡ ᱯᱷᱨᱮᱱᱰ ᱠᱟᱱ ᱛᱟᱭ᱾ ᱚ, ᱟᱢ ᱫᱚ ᱯᱷᱨᱮᱱᱰ ᱠᱷᱟᱹᱛᱤᱨ ᱵᱷᱟᱹᱜᱤᱢ ᱵᱩᱡᱷᱟᱹᱣ ᱠᱮᱜᱼᱟ, ᱵᱟᱝ ᱮᱱᱮᱡ ᱠᱚᱫᱚ ᱵᱷᱟᱹᱜᱤ ᱵᱟᱝ ᱛᱟᱦᱮᱸ ᱠᱟᱱᱟ ᱠᱤ? ᱮᱱᱮᱡ ᱦᱚᱸ ᱵᱷᱟᱹᱜᱤ ᱛᱟᱦᱮᱸ ᱞᱮᱱᱟ᱾ ᱚ, ᱟᱨ ᱡᱟᱭᱜᱟ ᱠᱚ, ᱱᱟᱣᱟ ᱱᱟᱣᱟ ᱡᱟᱭᱜᱟ ᱠᱚᱯᱮ ᱧᱮᱞ ᱞᱮᱜᱼᱟ ᱥᱮ ᱵᱟᱝ ᱚᱱᱟ ᱥᱩᱴᱤᱝ ᱛᱮ? ᱦᱚᱸ᱾ ᱚᱠᱟ ᱠᱚᱨᱮ ᱯᱮ ᱪᱟᱞᱟᱣᱟ? ᱦᱮᱸ, ᱵᱟᱹᱫᱽ ᱨᱮ, ᱜᱟᱹᱰᱭᱟᱹ, ᱚᱸᱰᱮ᱾ ᱟᱪᱪᱷᱟ, ᱟᱪᱪᱷᱟ᱾ ᱚᱱᱟ ᱠᱚᱨᱮ ᱚᱥᱩᱵᱤᱫᱷᱟ ᱵᱟᱯᱮ ᱵᱩᱡᱷᱟᱹᱣ ᱠᱟᱜᱼᱟ? ᱥᱩᱴᱤᱝ ᱨᱮ ᱢᱚᱡᱟ ᱯᱮ ᱵᱩᱡᱷᱟᱹᱣ ᱠᱟᱜᱼᱟ? ᱦᱚᱸ᱾ ᱵᱟᱦ, ᱵᱟᱦ, ᱴᱷᱤᱠ ᱜᱮᱭᱟ, ᱴᱷᱤᱠ ᱜᱮᱭᱟ, ᱟᱹᱰᱤ ᱟᱹᱰᱤ ᱵᱷᱟᱹᱜᱤ᱾ ᱟᱨ ᱛᱟᱦᱚᱞᱮ ᱠᱷᱟᱱ ᱪᱮᱫ ᱞᱮᱠᱟ ᱱᱚᱣᱟ ᱫᱚ ᱦᱚᱲ ᱠᱚ ᱧᱮᱞ ᱞᱮᱠᱟ ᱠᱚ ᱵᱩᱡᱷᱟᱹᱣᱮᱫᱼᱟ ᱥᱮ ᱵᱟᱠᱚ ᱧᱮᱞ ᱞᱮᱠᱟᱢ ᱵᱩᱡᱷᱟᱹᱣᱮᱫᱼᱟ ᱥᱮ ᱪᱮᱫ ᱞᱮᱠᱟᱢ ᱵᱩᱡᱷᱟᱹᱣᱮᱫᱼᱟ? ᱦᱚᱲ ᱠᱚ ᱧᱮᱞ ᱞᱮᱠᱟ᱾ ᱜᱚᱨᱚᱵᱤᱧ ᱵᱩᱡᱷᱟᱹᱣᱟ, ᱠᱩᱥᱤᱧ ᱵᱩᱡᱷᱟᱹᱣᱟ, ᱡᱟᱦᱟᱸᱭ ᱛᱟᱦᱟᱸᱭ ᱫᱩᱧ ᱵᱟᱝ ᱠᱟᱱᱟ ᱤᱧ ᱫᱚ᱾ ᱟᱪᱪᱷᱟ, ᱟᱢᱟᱜ ᱧᱩᱛᱩᱢ ᱫᱚ ᱪᱮᱫ ᱵᱟᱹᱵᱩ? ᱤᱧᱟᱹᱜ ᱧᱩᱛᱩᱢ ᱫᱚ ᱥᱤᱵ ᱥᱩᱱᱫᱚᱨ ᱴᱩᱰᱩ᱾ ᱟᱪᱪᱷᱟ, ᱱᱚᱜᱼᱚᱭ ᱡᱟᱦᱟᱸ ᱯᱮ ᱥᱩᱴᱤᱝ ᱠᱮᱫ ᱱᱚᱣᱟ ᱤᱧ ᱫᱚ ᱦᱚᱲ ᱜᱤᱫᱽᱨᱟᱹ, ᱟᱢᱟᱜ ᱚᱱᱟᱨᱮ ᱮᱠᱥᱯᱤᱨᱤᱭᱮᱱᱥ ᱪᱮᱫ? ᱢᱟᱥᱮ ᱠᱟᱹᱴᱤᱡ ᱜᱟᱞᱢᱟᱨᱟᱣ ᱛᱟᱵᱚᱱ ᱢᱮ᱾ ᱤᱧᱟᱹᱜ ᱨᱮᱱᱟᱜ ᱮᱠᱥᱯᱤᱨᱤᱭᱮᱱᱥ ᱫᱚ ᱦᱟᱱᱟ ᱢᱟᱴᱷ ᱨᱮ ᱡᱚ ᱵᱷᱩᱞᱟᱹ ᱠᱚ ᱠᱚᱨᱟᱣ ᱨᱮ, ᱚᱱᱟ ᱨᱮᱱ ᱫᱚ ᱟᱹᱰᱤ ᱵᱷᱟᱹᱜᱤ ᱜᱮ ᱵᱩᱡᱷᱟᱹᱣ ᱠᱮᱫ᱾ ᱵᱟᱦ, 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 ᱵᱷᱟᱹᱜᱤ, ᱵᱷᱟᱹᱜᱤ᱾ ᱛᱟᱨᱯᱚᱨᱮ ᱟᱨ ᱚᱠᱟ ᱠᱚᱨᱮ ᱯᱮ ᱥᱩᱴᱤᱝ ᱠᱮᱜᱼᱟ? ᱜᱟᱹᱰᱭᱟᱹ ᱫᱷᱟᱨᱮ, ᱪᱷᱟᱫᱽ ᱨᱮ, ᱛᱟᱨᱯᱚᱨᱮ ᱦᱟᱱᱟ ᱰᱟᱹᱨ ᱜᱮ ᱨᱮ, ᱤᱭᱟᱹ ᱠᱚ ᱟᱹᱰᱤ ᱵᱷᱟᱹᱜᱤ ᱜᱮ ᱵᱩᱡᱷᱟᱹᱣ ᱮᱱᱟ᱾ ᱚ, ᱟᱪᱪᱷᱟ, ᱱᱟᱯᱟᱭ᱾ ᱟᱨ ᱞᱟᱹᱭ ᱢᱮ, ᱪᱮᱫ ᱞᱮᱠᱟ ᱚᱱᱟ ᱠᱚᱢᱯᱞᱤᱴ ᱞᱮᱱᱠᱷᱟᱱ ᱪᱮᱫ ᱞᱮᱠᱟ ᱵᱷᱟᱹᱜᱤ ᱵᱩᱡᱷᱟᱹᱜᱼᱟ? ᱦᱚᱲ ᱠᱚ ᱧᱮᱞᱟ ᱥᱮ ᱵᱟᱠᱚ ᱧᱮᱞᱟ, ᱟᱢ ᱪᱮᱫ ᱮᱢ ᱞᱟᱹᱭᱟ? ᱦᱚᱲ ᱠᱚᱫᱚ ᱧᱮᱞ ᱜᱮᱭᱟ ᱠᱚ ᱦᱟᱸᱜ᱾ ᱚ, ᱧᱮᱞᱟ ᱠᱚ ᱦᱟᱸᱜ᱾ ᱧᱮᱞᱟ ᱠᱚ ᱵᱟᱝ? ᱤᱧ ᱫᱚ ᱠᱟᱹᱱᱟᱹᱧ ᱦᱚᱲ ᱜᱤᱫᱽᱨᱟᱹ᱾ ᱤᱧ ᱫᱚ ᱠᱟᱹᱱᱟᱹᱧ ᱦᱚᱲ ᱜᱤᱫᱽᱨᱟᱹ᱾ ᱟᱪᱪᱷᱟ ᱵᱤᱴᱤ, ᱟᱢᱟᱜ ᱧᱩᱛᱩᱢ ᱫᱚ ᱪᱮᱫ ᱛᱟᱢ? ᱥᱩᱢᱤᱛᱨᱟ ᱢᱟᱱᱰᱤ᱾ ᱟᱪᱪᱷᱟ, ᱢᱟᱥᱮ, ᱟᱪᱪᱷᱟ, ᱟᱸᱡᱚᱢ ᱠᱮᱜᱼᱟ ᱞᱮ ᱟᱢ ᱱᱚᱣᱟ ᱤᱧ ᱢᱟ ᱦᱚᱲ ᱜᱤᱫᱽᱨᱟᱹ ᱨᱮ ᱟᱢᱮᱢ ᱮᱠᱴᱤᱝ ᱟᱠᱟᱫᱼᱟ ᱥᱮᱢ ᱮᱱᱮᱡ ᱟᱠᱟᱫᱼᱟ, ᱪᱮᱫ ᱞᱮᱠᱟᱢ ᱵᱩᱡᱷᱟᱹᱣ ᱠᱮᱜᱼᱟ? ᱵᱷᱟᱹᱜᱤ ᱜᱮ ᱵᱩᱡᱷᱟᱹᱣ ᱠᱮᱜᱼᱟ᱾ ᱜᱟᱹᱰᱭᱟᱹ ᱫᱷᱟᱨᱮ ᱠᱚᱨᱮ ᱞᱮ ᱮᱱᱮᱡ ᱠᱮᱜᱼᱟ, ᱫᱚᱱ ᱵᱟᱲᱟ ᱠᱮᱜᱼᱟ ᱞᱮ, ᱫᱟᱹᱲ ᱠᱮᱜᱼᱟ ᱞᱮ, ᱟᱹᱰᱤ ᱵᱷᱟᱹᱜᱤ ᱜᱮ ᱵᱩᱡᱷᱟᱹᱜ ᱠᱟᱱ ᱛᱟᱦᱮᱸᱫ ᱢᱚᱡᱟ ᱢᱚᱡᱟ ᱛᱮ᱾ ᱟᱪᱪᱷᱟ, ᱟᱪᱪᱷᱟ᱾ ᱟᱪᱪᱷᱟ, ᱚᱱᱠᱟ ᱢᱟ ᱟᱨ ᱮᱴᱟᱜ ᱠᱟᱛᱷᱟᱧ ᱠᱩᱞᱤ ᱢᱮᱭᱟ᱾ ᱟᱪᱪᱷᱟ, ᱟᱢ ᱫᱚ ᱚᱠᱟ ᱠᱞᱟᱥ ᱦᱩᱭᱮᱱ ᱛᱟᱢᱟ? 4᱾ 4 ᱠᱞᱟᱥ ᱨᱮ? ᱟᱪᱪᱷᱟ, ᱟᱨ ᱮᱱᱮᱡ ᱠᱚᱢ ᱠᱩᱥᱤᱭᱟᱜ ᱜᱮᱭᱟ ᱥᱮ ᱵᱟᱢ ᱠᱩᱥᱤᱭᱟᱜ ᱜᱮᱭᱟ? ᱦᱮᱸ᱾ ᱟᱨ ᱮᱠᱴᱤᱝ ᱠᱚᱢ ᱠᱩᱥᱤᱭᱟᱜ ᱜᱮᱭᱟ ᱥᱮ ᱵᱟᱝ? ᱦᱮᱸ᱾ ᱟᱪᱪᱷᱟ, ᱴᱷᱤᱠ ᱜᱮᱭᱟ᱾ ᱟᱫᱚ ᱪᱮᱫ ᱞᱮᱠᱟᱢ ᱢᱚᱱᱮᱭᱟ, ᱱᱚᱣᱟ ᱠᱚ ᱦᱚᱲ ᱠᱚ ᱧᱮᱞᱟ ᱥᱮ ᱵᱟᱠᱚ ᱧᱮᱞᱟ, ᱪᱮᱫ ᱞᱮᱠᱟᱢ ᱵᱩᱡᱷᱟᱹᱣᱟ? ᱧᱮᱞ ᱞᱮᱠᱟ ᱜᱤᱧ ᱵᱩᱡᱷᱟᱹᱣᱟ᱾ ᱤᱧ ᱫᱚ ᱠᱟᱹᱱᱟᱹᱧ ᱦᱚᱲ ᱜᱤᱫᱽᱨᱟᱹ, ᱤᱧ ᱫᱚ ᱠᱟᱹᱱᱟᱹᱧ ᱦᱚᱲ ᱜᱤᱫᱽᱨᱟᱹ᱾ ᱟᱪᱪᱷᱟ ᱵᱤᱴᱤ, ᱟᱢᱟᱜ ᱧᱩᱛᱩᱢ ᱪᱮᱫ ᱛᱟᱢ? ᱥᱱᱮᱦᱟ ᱴᱩᱰᱩ᱾ ᱢᱟ, ᱟᱸᱡᱚᱢ ᱠᱮᱜᱼᱟ ᱞᱮ ᱟᱢ ᱱᱚᱣᱟ ᱤᱧ ᱢᱟ ᱦᱚᱲ ᱜᱤᱫᱽᱨᱟᱹ, ᱚᱱᱟᱨᱮ ᱟᱢᱮᱢ ᱥᱩᱴᱤᱝ ᱠᱟᱜᱼᱟ, ᱛᱟᱭ ᱛᱚ? ᱟᱪᱪᱷᱟ, ᱪᱮᱫ ᱞᱮᱠᱟᱢ ᱵᱩᱡᱷᱟᱹᱣ ᱠᱮᱜᱼᱟ ᱢᱟᱥᱮ ᱞᱟᱹᱭ ᱢᱮ? ᱵᱷᱟᱹᱜᱤ ᱜᱮ᱾ ᱪᱮᱫᱟᱜ ᱵᱷᱟᱹᱜᱤᱢ ᱵᱩᱡᱷᱟᱹᱣ ᱠᱮᱜᱼᱟ? ᱰᱷᱮᱨ ᱵᱮᱥᱤ ᱯᱷᱨᱮᱱᱰ ᱠᱟᱱᱟ ᱠᱚ᱾ ᱚ, ᱯᱷᱨᱮᱱᱰ ᱠᱷᱟᱹᱛᱤᱨ ᱵᱷᱟᱹᱜᱤᱢ ᱵᱩᱡᱷᱟᱹᱣ ᱠᱮᱜᱼᱟ? ᱦᱮᱸ᱾ ᱟᱨ ᱤᱭᱟᱹ ᱠᱚᱫᱚ ᱵᱷᱟᱹᱜᱤ ᱵᱟᱝ ᱛᱟᱦᱮᱸ ᱠᱟᱱᱟ? ᱮᱱᱮᱡ ᱵᱷᱟᱹᱜᱤ ᱛᱟᱦᱮᱸ ᱠᱟᱱᱟ᱾ ᱥᱩᱴᱤᱝ ᱫᱚ ᱵᱟᱢ ᱠᱩᱥᱤᱭᱟᱜ ᱠᱟᱱ ᱛᱟᱦᱮᱸᱫ? ᱥᱩᱴᱤᱝ ᱵᱷᱟᱹᱜᱤ ᱵᱩᱡᱷᱟᱹᱜᱼᱟ, ᱮᱱᱮᱡ ᱦᱚᱸ ᱟᱹᱰᱤ ᱠᱩᱥᱤᱭᱟᱜᱼᱟ, ᱮᱱᱮᱡ ᱦᱚᱸ ᱠᱩᱥᱤᱭᱟᱜᱼᱟ ᱟᱹᱰᱤ ᱵᱮᱥᱤ᱾ ᱟᱪᱪᱷᱟ, ᱟᱪᱪᱷᱟ᱾ ᱟᱨ ᱪᱮᱫ ᱠᱚᱢ ᱠᱩᱥᱤ ᱠᱟᱜᱼᱟ? ᱟᱨ ᱟᱵᱚ ᱫᱟᱬᱟᱱ ᱪᱟᱞᱟᱣ ᱞᱮᱱᱟ ᱵᱚᱱ᱾ ᱚᱠᱟ ᱛᱮᱵᱚᱱ? ᱡᱚᱛᱚ? ᱟᱪᱪᱷᱟ, ᱟᱪᱪᱷᱟ᱾ ᱱᱩᱠᱩ ᱠᱚ ᱪᱟᱞᱟᱣ ᱞᱮᱱᱟ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱴᱷᱤᱠ ᱜᱮᱭᱟ᱾ ᱦᱟᱯᱲᱟᱢ ᱠᱚᱣᱟᱜ ᱛᱷᱩᱢ ᱧᱩᱢ ᱤᱧ ᱨᱮ ᱢᱮᱱᱟᱜᱼᱟ᱾ ᱟᱪᱪᱷᱟ ᱵᱤᱴᱤ, ᱟᱢᱟᱜ ᱧᱩᱛᱩᱢ ᱫᱚ ᱪᱮᱫ ᱛᱟᱢ? ᱥᱳᱱᱟᱞᱤ ᱢᱟᱱᱰᱤ᱾ ᱚ, ᱚᱠᱟ ᱠᱞᱟᱥ ᱨᱮᱢ ᱚᱞᱚᱜ ᱜᱮᱭᱟ? 1 ᱨᱮ? ᱵᱟ, ᱟᱢᱟᱜ ᱟᱹᱰᱤ ᱵᱷᱟᱹᱜᱤᱢ ᱮᱱᱮᱡ ᱠᱮᱜᱼᱟ ᱞᱮ ᱧᱮᱞ ᱠᱮᱜᱼᱟ ᱱᱚᱣᱟ ᱦᱚᱲ ᱜᱤᱫᱽᱨᱟᱹ ᱨᱮ᱾ ᱟᱨ ᱠᱩᱥᱤᱢ ᱵᱩᱡᱷᱟᱹᱣ ᱞᱮᱜᱼᱟ? ᱦᱮᱸ᱾ ᱚ, ᱟᱫᱚ ᱥᱩᱴᱤᱝ ᱥᱟᱱᱟᱭᱮᱫ ᱢᱮᱭᱟ ᱥᱮ ᱵᱟᱝ ᱟᱨᱦᱚᱸ? ᱦᱮᱸ᱾ ᱚ, ᱟᱨᱦᱚᱸ ᱥᱩᱴᱤᱝ ᱥᱟᱱᱟᱭᱮᱫ ᱢᱮᱭᱟ? ᱟᱪᱪᱷᱟ, ᱴᱷᱤᱠ ᱜᱮᱭᱟ᱾ ᱟᱪᱪᱷᱟ, ᱱᱩᱠᱩ ᱱᱚᱣᱟ ᱱᱟᱦᱟᱜ, ᱟᱢ ᱦᱟᱸᱜ ᱠᱚ ᱧᱮᱞ ᱢᱮᱭᱟ ᱵᱷᱤᱰᱤᱭᱳ ᱨᱮ᱾ ᱟᱫᱚ ᱩᱱᱠᱩ ᱪᱮᱫ ᱮᱢ ᱢᱮᱛᱟ ᱠᱚᱣᱟ? ᱦᱮᱸ, ᱴᱷᱤᱠ ᱜᱮᱭᱟ, ᱦᱮᱸ? ᱢᱟ ᱮᱱᱠᱷᱟᱱ ᱴᱟᱴᱟᱭ ᱢᱮ ᱫᱚᱥᱨᱟ ᱢᱤᱫ ᱫᱷᱟᱣ᱾ ᱟᱨ ᱞᱟᱸᱫᱟ ᱜᱚᱫ ᱠᱟᱜ ᱢᱮ ᱢᱤᱫ ᱫᱷᱟᱣ᱾ ᱢᱩᱥᱠᱤᱞ ᱠᱷᱚᱱ ᱢᱩᱥᱠᱤᱞ ᱠᱟᱹᱢᱤ ᱞᱮᱸᱜᱟ ᱛᱤ ᱛᱤᱧ ᱯᱩᱨᱟᱹᱣᱟ᱾ ᱤᱧ ᱫᱚ ᱠᱟᱹᱱᱟᱹᱧ ᱦᱚᱲ ᱜᱤᱫᱽᱨᱟᱹ᱾